ᱤᱧᱟᱹᱜ ᱢᱳᱵᱟᱭᱤᱞ ᱡᱚᱴᱮᱫ ᱨᱮᱱᱟᱜ ᱥᱟᱦᱚᱥ ᱚᱠᱚᱭ ᱮᱢᱟᱫ ᱢᱮᱭᱟ? ᱤᱧᱟᱹᱜ ᱡᱚᱴᱮᱫ ᱵᱟᱢ ᱠᱩᱥᱤᱭᱟᱜ ᱠᱟᱱᱟ? ᱤᱧᱤᱡ ᱜᱚᱜᱚ ᱵᱟᱵᱟ ᱵᱟᱹᱜᱤ ᱠᱟᱛᱮ ᱟᱢ ᱴᱷᱮᱱᱤᱧ ᱦᱮᱡ ᱟᱠᱟᱱᱟ, ᱟᱢᱟᱜ ᱫᱩᱞᱟᱹᱲ ᱠᱷᱟᱹᱛᱤᱨ᱾ ᱟᱢ ᱛᱟᱦᱮᱸ ᱥᱟᱱᱟᱭᱮᱫ ᱢᱮ ᱠᱷᱟᱱ ᱛᱟᱦᱮᱱ ᱢᱮ, ᱤᱧ ᱫᱚᱧ ᱪᱟᱞᱟᱜ ᱠᱟᱱᱟ᱾ ᱴᱤᱱᱟ᱾ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱫᱚᱨᱫᱽᱱᱟᱠ, ᱛᱤᱱᱟᱹᱜ ᱢᱳᱴᱤᱵᱷᱮᱥᱚᱱ ᱮᱞᱵᱟᱢ ᱵᱷᱤᱰᱤᱭᱳ ᱥᱤᱱ ᱠᱟᱱᱟ, ᱡᱟᱦᱟᱸ ᱫᱚᱠᱚ ᱢᱮᱱ ᱞᱮᱠᱟ ᱟᱹᱰᱤ ᱟᱹᱰᱤ ᱦᱟᱴᱠᱮ ᱟᱨ ᱟᱹᱰᱤ ᱫᱚᱨᱫᱽᱱᱟᱠ ᱜᱮᱭᱟ, ᱡᱟᱦᱟᱸ ᱫᱚ ᱩᱱᱤ ᱠᱩᱲᱤ ᱜᱤᱫᱽᱨᱟᱹ ᱯᱮ ᱧᱮᱞ ᱠᱟᱱ ᱜᱮᱭᱟ ᱚᱠᱟ ᱞᱮᱠᱟᱭ ᱨᱟᱜ ᱮᱫᱟ ᱢᱤᱫᱴᱮᱡ ᱠᱚᱲᱟ ᱠᱷᱟᱹᱛᱤᱨ ᱛᱮ᱾ ᱛᱚ ᱜᱟᱛᱮ ᱠᱚ, ᱱᱚᱝᱠᱟ ᱜᱮ ᱟᱵᱚ ᱱᱮᱛᱟᱨ ᱟᱹᱰᱤ ᱡᱟᱹᱥᱛᱤ ᱜᱮ, ᱡᱮᱭᱥᱮ ᱠᱤ ᱟᱜᱟᱨ ᱟᱢᱨᱮᱱ ᱜᱟᱨᱞᱯᱷᱨᱮᱱᱰ ᱟᱜᱟᱨ ᱟᱠᱚ ᱚᱲᱟᱜ ᱨᱮᱱᱟᱜ ᱠᱟᱛᱷᱟ ᱵᱟᱝ ᱫᱚᱦᱚ ᱠᱟᱛᱮ, ᱩᱱᱠᱩ ᱚᱲᱟᱜ ᱨᱮᱱᱟᱜ ᱠᱟᱛᱷᱟ ᱢᱟᱱᱟ ᱢᱟᱱᱟ ᱠᱟᱛᱮ ᱨᱮᱦᱚᱸ ᱵᱟᱭ ᱢᱟᱱᱟᱜ ᱨᱮᱦᱚᱸ, ᱩᱱ ᱜᱷᱟᱹᱲᱤᱡ ᱚᱱᱟ ᱚᱠᱛᱚ ᱨᱮ ᱟᱢ ᱩᱱᱤᱢ ᱟᱺᱜᱤᱨ ᱠᱟᱛᱮᱢ ᱟᱹᱜᱩᱭᱮᱫᱮᱭᱟ ᱟᱯᱮ ᱚᱲᱟᱜ, ᱟᱨ ᱟᱯᱮ ᱚᱲᱟᱜ ᱟᱹᱜᱩ ᱠᱟᱛᱮ ᱩᱱᱤ ᱢᱚᱡᱽ ᱛᱮ ᱵᱟᱢ ᱨᱚᱲᱮᱭᱟᱢ, ᱞᱟᱸᱫᱟᱭᱮᱭᱟᱢ, ᱭᱟ ᱯᱷᱤᱨ ᱢᱚᱡᱽ ᱛᱮ ᱵᱟᱢ, ᱡᱟᱦᱟᱱᱟᱜ ᱵᱟᱛ ᱜᱮ ᱵᱟᱢ ᱟᱸᱡᱚᱢ ᱛᱟᱭᱟ, ᱭᱟ ᱯᱷᱤᱨ ᱠᱟᱛᱷᱟ ᱵᱟᱢ ᱵᱩᱡᱷᱟᱹᱣ ᱛᱟᱭᱟ, ᱛᱚ ᱩᱱ ᱜᱷᱟᱹᱲᱤᱡ ᱩᱱᱤᱭᱟᱜ ᱢᱚᱱᱮ ᱨᱮ ᱛᱤᱱᱟᱹᱜ ᱛᱟᱠᱞᱤᱯ ᱟᱨ ᱛᱤᱱᱟᱹᱜ ᱫᱚᱨᱫᱽᱱᱟᱠ ᱟᱹᱭᱠᱟᱹᱜᱼᱟ, ᱭᱟ ᱯᱷᱤᱨ ᱪᱮᱫ ᱞᱮᱠᱟ ᱟᱹᱭᱠᱟᱹᱣᱟ, ᱚᱱᱟ ᱫᱚ ᱩᱱᱤ ᱜᱮ ᱵᱩᱡᱷᱟᱹᱣ ᱮᱫᱟ, ᱡᱟᱦᱟᱸᱭ ᱩᱱᱤ ᱟᱺᱜᱤᱨ ᱟᱹᱜᱩ ᱠᱟᱫᱮ᱾ ᱛᱚ ᱮᱠᱡᱟᱢᱯᱚᱞ ᱠᱮ ᱛᱚᱨ ᱨᱮ ᱟᱯᱮ ᱜᱮ ᱵᱩᱡᱷᱟᱹᱣ ᱯᱮ ᱜᱟᱛᱮ ᱠᱚ, ᱟᱜᱟᱨ ᱟᱯᱮ ᱡᱟᱦᱟᱸᱭ ᱠᱚ ᱟᱯᱮ ᱨᱮᱱ ᱚᱲᱟᱜ ᱨᱮᱱ ᱠᱚ ᱢᱟᱱᱟᱭᱮᱫ ᱯᱮᱭᱟ ᱠᱤ ᱯᱷᱟᱞᱱᱟ ᱥᱟᱶ ᱫᱚ ᱟᱞᱚᱢ ᱵᱟᱯᱞᱟᱜᱼᱟ, ᱭᱟ ᱯᱷᱤᱨ ᱯᱷᱟᱞᱱᱟ ᱥᱟᱶ ᱫᱚ ᱟᱞᱚᱢ ᱛᱟᱦᱮᱱᱟ, ᱟᱞᱚᱢ ᱟᱺᱜᱤᱨᱟ, ᱩᱱᱤ ᱥᱟᱶ ᱟᱞᱚᱢ ᱫᱩᱞᱟᱹᱲᱟ, ᱛᱚ ᱯᱷᱤᱨ ᱵᱷᱤ ᱟᱢ ᱩᱱᱤᱢ ᱟᱺᱜᱤᱨ ᱫᱮᱭᱟ ᱟᱨ ᱟᱺᱜᱤᱨ ᱠᱟᱛᱮ ᱠᱩᱲᱤ ᱚᱲᱟᱜ ᱮᱢ ᱪᱟᱞᱟᱜ ᱠᱟᱱᱟ᱾ ᱟᱜᱟᱨ ᱠᱩᱲᱤ ᱚᱲᱟᱜ ᱪᱟᱞᱟᱣ ᱠᱟᱛᱮ ᱟᱢ ᱜᱮ ᱵᱟᱭ ᱥᱟᱯᱳᱨᱴ ᱟᱢ ᱠᱷᱟᱡ, ᱭᱟᱱᱤ ᱪᱮᱫ ᱦᱚᱸ ᱵᱟᱭ ᱮᱢᱟᱢᱟ, ᱭᱟ ᱯᱷᱤᱨ ᱪᱮᱫ ᱦᱚᱸ ᱢᱚᱡᱽ ᱛᱮ ᱵᱟᱭ ᱨᱚᱲ ᱟᱢᱟ, ᱞᱟᱸᱫᱟ ᱟᱢᱟ, ᱭᱟ ᱯᱷᱤᱨ ᱟᱢᱟᱜ ᱠᱟᱛᱷᱟ ᱵᱟᱭ ᱵᱩᱡᱷᱟᱹᱣᱟ, ᱵᱟᱭ ᱟᱸᱡᱚᱢᱟ, ᱭᱟ ᱯᱷᱤᱨ ᱟᱢ ᱥᱟᱶ ᱛᱮᱜᱮ ᱢᱚᱛᱞᱚᱵ ᱦᱟᱢᱮᱥᱟ ᱚᱱᱮ ᱪᱮᱫ ᱠᱚ ᱢᱮᱱ ᱞᱮᱠᱟ, ᱦᱟᱢᱮᱥᱟ ᱟᱢ ᱥᱟᱶ ᱠᱷᱚᱡ ᱛᱷᱚᱲᱟ ᱫᱩᱨ ᱫᱩᱨ ᱜᱮ ᱛᱟᱦᱮᱱ ᱨᱮᱱᱟᱜ ᱠᱳᱥᱤᱥᱟ, ᱛᱚ ᱩᱱ ᱜᱷᱟᱹᱲᱤᱡ ᱟᱢᱟᱜ ᱢᱚᱱᱮ ᱨᱮ ᱛᱤᱱᱟᱹᱜ ᱛᱟᱠᱞᱤᱯ ᱟᱹᱭᱠᱟᱹᱜᱼᱟ᱾ ᱛᱚ ᱚᱱᱠᱟ ᱜᱮ ᱜᱟᱛᱮ ᱠᱚ, ᱡᱟᱦᱟᱸᱭ ᱠᱩᱲᱤ ᱥᱟᱶ ᱯᱮ ᱯᱨᱮᱢ ᱠᱟᱫᱟ ᱭᱟ ᱯᱷᱤᱨ ᱯᱮ ᱫᱩᱞᱟᱹᱲ ᱠᱟᱫᱟ, ᱩᱱᱠᱩ ᱚᱲᱟᱜ ᱨᱮᱱ ᱨᱮᱱᱟᱜ ᱠᱟᱛᱷᱟ ᱵᱟᱝ ᱵᱩᱡᱷᱟᱹᱣ ᱠᱟᱛᱮ ᱟᱯᱮ ᱥᱟᱶ ᱦᱮᱡ ᱠᱟᱱᱟ, ᱛᱚ ᱯᱞᱤᱡᱽ ᱩᱱᱠᱩ ᱥᱟᱶ ᱫᱚ ᱵᱟᱹᱲᱤᱡ ᱫᱚ ᱟᱞᱚᱯᱮ ᱵᱮᱵᱚᱦᱟᱨᱟ ᱟᱨ ᱩᱱᱠᱩ ᱫᱚ ᱛᱤ ᱨᱮᱦᱚᱸ ᱫᱷᱳᱠᱟ ᱟᱞᱚᱯᱮ ᱮᱢᱟ ᱠᱚᱣᱟ ᱟᱨ ᱛᱤ ᱨᱮᱦᱚᱸ ᱩᱱᱠᱩ ᱥᱟᱶ ᱱᱟᱨᱟᱡᱽ ᱟᱞᱚᱯᱮ ᱫᱚᱦᱚ ᱠᱚᱣᱟ᱾ ᱪᱮᱫᱟᱜ ᱥᱮ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ ᱠᱤ ᱱᱤᱝᱠᱟᱹ ᱠᱩᱲᱤ ᱜᱤᱫᱽᱨᱟᱹ ᱟᱹᱰᱤ ᱡᱟᱹᱥᱛᱤ ᱱᱮᱛᱟᱨ ᱠᱚ ᱟᱺᱜᱤᱨ ᱪᱟᱞᱟᱜ ᱠᱟᱱ ᱛᱟᱵᱚᱱᱟ ᱟᱭᱳ ᱵᱟᱵᱟᱣᱟᱜ ᱠᱟᱛᱷᱟ ᱵᱟᱝ ᱵᱩᱡᱷᱟᱹᱣ ᱠᱷᱟᱹᱛᱤᱨ ᱛᱮ, ᱟᱨ ᱞᱟᱥᱴ ᱨᱮ ᱩᱱᱠᱩ ᱱᱚᱜᱼᱚ ᱱᱤᱝᱠᱟᱹ ᱱᱤᱭᱟᱹ ᱵᱷᱤᱰᱤᱭᱳ ᱞᱮᱠᱟ ᱩᱱᱠᱩ ᱠᱩᱲᱤ ᱠᱚ ᱨᱟᱜ ᱵᱟᱲᱟᱭᱮᱫᱟ ᱟᱨ ᱩᱱᱠᱩ ᱠᱚᱲᱟ ᱫᱷᱳᱠᱟ ᱠᱚ ᱮᱢᱟ ᱠᱚ ᱠᱟᱱᱟ᱾ ᱛᱚ ᱯᱞᱤᱡᱽ ᱡᱚᱛᱚ ᱠᱷᱚᱱ ᱨᱤᱠᱩᱭᱮᱥᱴ ᱛᱟᱦᱮᱸ ᱠᱟᱱᱟ ᱠᱚᱲᱟ ᱠᱩᱲᱤ ᱠᱚ ᱛᱤ ᱨᱮᱦᱚᱸ ᱟᱯᱮ ᱨᱮᱱ ᱜᱟᱨᱞᱯᱷᱨᱮᱱᱰ ᱵᱚᱭᱯᱷᱨᱮᱱᱰ ᱛᱤ ᱨᱮᱦᱚᱸ ᱫᱷᱳᱠᱟ ᱟᱞᱚᱯᱮ ᱮᱢᱟ ᱠᱚᱣᱟ, ᱪᱮᱫᱟᱜ ᱥᱮ ᱟᱢ ᱥᱟᱪᱟᱢ ᱯᱨᱮᱢ ᱠᱟᱣᱫᱮᱭᱟ ᱛᱚᱵ ᱨᱮᱜᱮ ᱟᱢᱟᱜ ᱠᱟᱛᱷᱟ ᱟᱸᱡᱚᱢ ᱛᱮ ᱟᱢ ᱴᱷᱮᱡ ᱦᱮᱡ ᱠᱟᱱᱟ ᱭᱟ ᱯᱷᱤᱨ ᱟᱢ ᱴᱷᱮᱡ ᱪᱟᱞᱟᱣ ᱠᱟᱱᱟ᱾ Okay, thank you so much. ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱧᱩᱛᱩᱢ ᱰᱤᱥᱯᱞᱮ ᱥᱚᱨᱤ ᱡᱟᱦᱟᱱᱟᱜ ᱜᱟᱹᱞᱛᱤ ᱥᱚᱢᱚᱥᱥᱟ ᱢᱮᱱᱟᱜ ᱠᱟᱫᱟ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱰᱤᱞᱤᱴ ᱠᱟᱛᱟᱢ᱾ Okay, thank you so much.